ᱥᱟᱱᱛᱟᱞᱤ ᱥᱟᱶᱦᱮᱫ ᱯᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱜᱟᱞᱢᱟᱨᱟᱣᱟ ᱱᱚᱰᱮ ᱢᱤᱫᱴᱟᱝ ᱡᱟᱦᱟᱸ ᱫᱚ 11 ᱪᱟᱱᱟᱪ ᱨᱮᱱᱟᱜ ᱱᱟᱣᱟ ᱥᱤᱞᱮᱵᱟᱥ ᱞᱮᱠᱟᱛᱮ ᱡᱟᱦᱟᱸ ᱥᱤᱞᱮᱵᱟᱥ ᱨᱮ ᱥᱤᱞᱮᱠᱴ ᱢᱮᱱᱟᱜ ᱟᱠᱟᱫᱟ ᱠᱟᱹᱦᱱᱤ ᱯᱚᱥᱛᱟᱣ᱾ ᱱᱚᱣᱟ ᱯᱚᱥᱛᱟᱣ ᱠᱟᱹᱦᱱᱤ ᱫᱚ ᱚᱞ ᱟᱠᱟᱫᱟ ᱫᱤᱡᱚᱯᱚᱫᱚ ᱦᱟᱸᱥᱫᱟ ᱜᱚᱢᱠᱮ᱾ ᱟᱨ ᱱᱚᱣᱟ ᱯᱚᱥᱛᱟᱣ ᱠᱟᱹᱦᱱᱤ ᱠᱚᱵᱚᱱ ᱛᱮᱦᱮᱧ ᱵᱚᱱ ᱯᱟᱲᱦᱟᱣᱟ ᱟᱨ ᱵᱚᱱ ᱧᱮᱞᱟ ᱚᱠᱟ ᱞᱮᱠᱟᱱ ᱥᱟᱛᱟᱢ ᱟᱛᱮᱫ ᱱᱚᱣᱟ ᱠᱟᱹᱦᱱᱤ ᱫᱚ ᱠᱟᱹᱦᱱᱤᱠᱟᱨ ᱫᱤᱡᱚᱯᱚᱫᱚ ᱦᱟᱸᱥᱫᱟ ᱜᱚᱢᱠᱮ ᱱᱚᱣᱟ ᱠᱟᱹᱦᱱᱤ ᱫᱚᱭ ᱜᱟᱵᱟᱱ ᱟᱠᱟᱫᱟ᱾ ᱟᱨ ᱱᱚᱣᱟ ᱠᱟᱹᱦᱱᱤ ᱯᱟᱲᱦᱟᱣ ᱛᱟᱭᱚᱢ ᱱᱚᱣᱟ ᱨᱮᱱᱟᱜ ᱡᱟᱦᱟᱸ MCQ ᱠᱩᱠᱞᱤ ᱛᱮᱞᱟ ᱠᱚ ᱢᱮᱱᱟᱜᱼᱟ, ᱚᱱᱟ ᱵᱚᱱ ᱜᱟᱞᱚᱪ ᱜᱚᱴᱟᱭᱟ᱾ ᱪᱚᱞᱚ ᱛᱚᱵᱮ ᱱᱤᱛᱚᱜ ᱫᱚ ᱵᱟᱝ ᱵᱤᱞᱚᱢ ᱠᱟᱛᱮ ᱟᱵᱚ ᱱᱚᱣᱟ ᱠᱟᱹᱦᱱᱤ ᱵᱚᱱ ᱯᱟᱲᱦᱟᱜᱼᱟ ᱟᱨ ᱵᱚᱱ ᱧᱮᱞᱟ᱾ ᱨᱩᱦᱱᱤ ᱫᱚᱥᱟᱨ ᱵᱟᱹᱥᱭᱟᱹᱢ ᱵᱮᱲᱟ, ᱵᱷᱚᱫᱮ ᱢᱟᱛᱠᱚᱢ ᱜᱷᱩᱴᱩ ᱵᱮᱰᱟ ᱵᱟᱹᱫᱽ ᱠᱷᱚᱱ ᱨᱩᱣᱟᱹᱲ ᱦᱮᱡ ᱠᱟᱛᱮ ᱦᱤᱨᱟᱹᱢ ᱜᱟᱨᱮᱢᱮ ᱩᱫᱽᱜᱟᱹᱨᱚᱜ ᱠᱟᱱᱟ᱾ ᱫᱤᱱᱟᱹᱢ ᱫᱤᱱ ᱞᱮᱠᱟᱜᱮ ᱥᱤᱝᱜᱚ ᱞᱚᱴᱟ ᱫᱟᱜ ᱥᱮᱯᱮᱧ ᱠᱟᱛᱮ ᱢᱮᱞᱟ ᱯᱤᱸᱰᱟᱹ ᱯᱟᱨᱠᱚᱢ ᱨᱮ ᱞᱟᱯᱟᱲ ᱠᱟᱜ ᱮ ᱜᱤᱛᱤᱡ ᱟᱠᱟᱱ ᱵᱷᱚᱫᱮ ᱴᱷᱮᱱᱮ ᱥᱮᱱ ᱥᱩᱨ ᱠᱟᱛᱮᱭ ᱞᱟᱹᱭ ᱠᱮᱫᱟ, "ᱛᱮᱦᱮᱧ ᱫᱚ ᱫᱚᱢᱮ ᱛᱷᱟᱠᱟᱣ ᱮᱱᱟ ᱥᱮ ᱪᱮᱫ ᱢᱟᱹᱭ ᱟᱯᱟᱛ? ᱦᱮᱡ ᱛᱚᱨᱟ ᱞᱟᱯᱟᱲ ᱠᱟᱜ ᱮᱢ ᱜᱤᱛᱤᱡ ᱮᱱ ᱫᱚ?" ᱵᱷᱚᱫᱮ ᱪᱮᱫ ᱦᱚᱸ ᱵᱟᱭ ᱢᱮᱱᱟ, ᱞᱟᱹᱭᱟᱭ, "ᱞᱚᱴᱟ ᱫᱟᱜ ᱥᱟᱵ ᱢᱮ, ᱟᱹᱨᱩᱵᱚᱜ ᱢᱮ, ᱵᱟᱹᱥᱭᱟᱹᱢ ᱞᱮᱱ ᱢᱮ, ᱟᱨᱮᱢ ᱡᱤᱨᱟᱹᱜᱼᱟ᱾" ᱵᱷᱚᱫᱮ ᱪᱮᱫ ᱦᱚᱸ ᱵᱟᱭ ᱛᱮᱞᱟ ᱠᱮᱫᱟ᱾ ᱴᱷᱤᱠ ᱚᱱᱠᱟᱱ ᱚᱠᱛᱚ ᱜᱮ ᱵᱟᱲᱜᱮ ᱥᱤᱞᱯᱤᱧ ᱠᱚᱪᱟᱨᱮᱭ ᱵᱮᱠ ᱞᱮᱠᱟᱱ ᱥᱤᱢ ᱠᱷᱟᱴ ᱠᱷᱟᱴᱟᱣ ᱠᱟᱛᱮᱭ ᱩᱰᱟᱹᱣ ᱩᱰᱩᱠ ᱮᱱᱟ᱾ ᱥᱤᱢᱟᱜ ᱠᱷᱟᱴ ᱠᱷᱟᱴᱟᱣ ᱠᱟᱛᱮᱭ ᱩᱰᱟᱹᱣ ᱩᱰᱩᱠ ᱮᱱᱟ᱾ ᱥᱤᱢᱟᱜ ᱠᱷᱟᱴᱠᱷᱟᱴᱟᱣ ᱟᱸᱡᱚᱢ ᱥᱟᱶᱛᱮ ᱵᱷᱚᱫᱮᱭ ᱜᱤᱛᱤᱡ ᱟᱠᱟᱱ ᱯᱟᱨᱠᱚᱢ ᱨᱮᱭᱟᱜ ᱵᱚᱦᱚᱜ ᱫᱷᱟᱨᱮ ᱨᱮ ᱞᱟᱛᱟᱨ ᱨᱮ ᱥᱤᱝᱜᱚ ᱞᱚᱴᱟ ᱫᱟᱜ ᱮ ᱫᱚᱦᱚ ᱠᱟᱛᱮ ᱜᱷᱤᱲ ᱜᱷᱤᱲ ᱪᱟᱞᱟᱣ ᱠᱟᱛᱮ ᱜᱚᱲᱟ ᱯᱤᱸᱰᱟᱹ ᱨᱮᱭᱟᱜ ᱠᱷᱟᱧᱪᱟ ᱦᱟᱛᱟᱣ ᱥᱟᱶᱛᱮ ᱨᱚᱲ ᱠᱮᱫᱟᱭ, "ᱵᱚᱦᱚᱜ ᱫᱷᱟᱨᱮ ᱨᱮ ᱫᱟᱜ ᱤᱧ ᱫᱚᱦᱚ ᱟᱠᱟᱫ ᱢᱮᱭᱟ, ᱞᱚᱜᱚᱱ ᱞᱚᱜᱚᱱ ᱟᱹᱵᱩᱠᱚᱜ ᱛᱮ ᱦᱤᱡᱩᱜ ᱢᱮ᱾ ᱵᱮᱞᱮᱧ ᱦᱟᱹᱨᱩᱵ ᱠᱟᱜ ᱞᱮᱜᱮ, ᱵᱟᱝᱠᱷᱟᱱ ᱥᱩᱠᱷᱟᱹ ᱛᱟᱠᱚᱨᱮᱱ ᱥᱩᱞᱟᱹᱭ ᱥᱚᱞᱟᱜ ᱮᱢᱟᱱᱟ᱾" ᱥᱤᱝᱜᱚ ᱫᱟᱠᱟ ᱚᱲᱟᱜ ᱨᱮ ᱫᱟᱜ ᱢᱟᱹᱰᱤ ᱞᱚ ᱞᱟᱲᱮᱡ ᱠᱟᱛᱮᱫ ᱵᱮᱞ ᱟᱠᱟᱫ ᱯᱤᱸᱰᱟᱹ ᱨᱮ ᱫᱩᱲᱩᱵ ᱠᱟᱛᱮᱫ ᱵᱷᱚᱫᱮᱭ ᱛᱟᱺᱜᱤ ᱟᱠᱟᱫᱮᱭᱟ᱾ ᱵᱟᱭ ᱪᱟᱞᱟᱜ ᱠᱟᱱᱨᱮ ᱫᱟᱠᱟ ᱚᱲᱟᱜ ᱠᱷᱚᱱᱜᱮ ᱵᱟᱨ ᱯᱮ ᱫᱷᱟᱣ ᱫᱟᱬᱟᱭ ᱫᱟᱬᱟᱭᱮ ᱦᱚᱦᱚ ᱠᱮᱫᱟ᱾ ᱵᱟᱭ ᱪᱟᱞᱟᱣ ᱞᱮᱱ ᱨᱮ ᱞᱚ ᱟᱠᱟᱫ ᱫᱟᱜ ᱢᱟᱹᱰᱤ ᱦᱟᱴᱟᱜ ᱛᱮᱭ ᱦᱟᱹᱨᱩᱵ ᱦᱚᱴᱚ ᱠᱟᱛᱮ ᱥᱤᱝᱜᱚ ᱩᱰᱩᱠ ᱦᱮᱡ ᱮᱱᱟᱭ ᱢᱮᱞᱟ ᱯᱤᱸᱰᱟᱹ ᱥᱮᱱ᱾ ᱦᱮᱡ ᱠᱟᱛᱮᱭ ᱧᱮᱞᱮ ᱫᱚ ᱵᱷᱚᱫᱮ ᱠᱩᱲᱪᱩᱝ ᱟᱠᱟᱫ ᱡᱚᱡᱚᱢ ᱛᱤᱨᱮ ᱵᱚᱦᱚᱜ ᱠᱟᱛᱮᱭ ᱥᱚᱲᱛᱟ ᱛᱮᱭ ᱜᱤᱛᱤᱡ ᱟᱠᱟᱱ ᱛᱮ ᱢᱮᱫ ᱠᱤᱱ ᱫᱚᱭ ᱞᱟᱴᱷᱟ ᱟᱠᱟᱫᱟ᱾ ᱦᱤᱨᱟᱹᱢ ᱜᱮᱨᱟᱢ ᱩᱫᱽᱜᱟᱹᱨ ᱛᱮᱭ ᱞᱚᱦᱚᱫ ᱪᱟᱵᱟ ᱟᱠᱟᱱᱟ᱾ ᱦᱮᱡ ᱥᱟᱶᱛᱮ ᱵᱷᱚᱫᱮᱭᱟᱜ ᱵᱚᱦᱚᱜ ᱢᱚᱞᱚᱝ ᱛᱤ ᱠᱚᱲᱟᱢ ᱦᱚᱲᱢᱚᱭ ᱪᱟᱯᱚ ᱠᱮᱫ ᱛᱟᱭᱟ᱾ ᱩᱦᱩᱫ ᱩᱠᱩᱨ, ᱦᱚᱲᱢᱚ ᱛᱟᱛᱚ ᱵᱟᱝ ᱞᱚᱞᱚ ᱟᱠᱟᱱ ᱛᱟᱢᱟ, ᱨᱩᱣᱟᱹ ᱦᱚᱸᱛᱚ ᱵᱟᱹᱱᱩᱜ ᱛᱟᱢᱟ, ᱪᱮᱫ ᱞᱮᱠᱟᱢ ᱵᱩᱡᱷᱟᱹᱣ ᱮᱫᱟ? ᱞᱟᱡ ᱦᱟᱹᱥᱩᱭᱮᱫ ᱢᱮᱭᱟ, ᱵᱚᱦᱚᱜ ᱟᱹᱪᱩᱨᱚᱜ ᱠᱟᱱ ᱛᱟᱢᱟ, ᱞᱚᱦᱚᱫ ᱟᱠᱟᱱ ᱫᱚᱛᱚ ᱛᱩᱫ ᱛᱟᱢ ᱦᱚᱭᱞᱚᱝ ᱠᱟᱹᱢᱟᱹᱧ᱾ ᱥᱟᱛᱨᱮ ᱨᱮᱵᱮᱫ ᱛᱟᱦᱮᱸ ᱠᱟᱱ ᱛᱟᱞᱮ ᱯᱟᱝᱠᱷᱟ ᱚᱨ ᱵᱚᱡ ᱠᱟᱛᱮᱫ ᱥᱤᱝᱜᱚ ᱵᱷᱚᱫᱮᱭ ᱮᱣᱮᱨᱮ ᱠᱟᱭ ᱠᱟᱱᱟ᱾ ᱟᱨ ᱜᱤᱛᱤᱡ ᱜᱤᱛᱤᱡ ᱵᱷᱚᱫᱮ ᱠᱷᱟᱱ ᱫᱚᱭ ᱩᱭᱦᱟᱹᱨ ᱮᱫᱟ ᱟᱭᱟᱜ ᱫᱩᱠ ᱦᱟᱨᱠᱮᱛ ᱞᱳᱵᱷ ᱞᱟᱞᱚᱥᱟ ᱨᱮᱭᱟᱜ ᱠᱟᱛᱷᱟ ᱩᱭᱦᱟᱹᱨ ᱫᱤᱥᱟᱹ ᱟᱫᱚᱜ ᱠᱟᱱ ᱛᱟᱭᱟ᱾ ᱩᱭᱦᱟᱹᱨ ᱩᱭᱦᱟᱹᱨ ᱛᱮᱭ ᱠᱟᱹᱨᱤᱜᱷᱟᱢ ᱪᱟᱵᱟᱜ ᱠᱟᱱᱟ᱾ ᱦᱮᱸ, ᱮᱱᱛᱮ ᱪᱮᱫᱟᱜ ᱵᱟᱭ ᱩᱭᱦᱟᱹᱨᱟ? ᱩᱭᱦᱟᱹᱨ ᱨᱮᱭᱟᱜ ᱠᱟᱛᱷᱟ ᱜᱮᱛᱚ᱾ ᱩᱭᱦᱟᱹᱨ ᱮᱫᱟᱭ ᱟᱡ ᱵᱟᱵᱟ ᱡᱚᱠᱷᱚᱱ ᱡᱮᱣᱮᱫ ᱮ ᱛᱟᱦᱮᱸ ᱠᱟᱱᱟ, ᱩᱱ ᱚᱠᱛᱚ ᱨᱮᱭᱟᱜ ᱠᱟᱛᱷᱟ᱾ ᱫᱚᱢᱮ ᱠᱤᱥᱟᱹᱬ ᱵᱟᱝ ᱨᱮᱦᱚᱸ ᱨᱮᱸᱜᱮᱡ ᱫᱚ ᱵᱟᱝ ᱠᱚ ᱛᱟᱦᱮᱸ ᱠᱟᱱᱟ᱾ ᱟᱡ ᱵᱟᱵᱟ ᱫᱚ ᱟᱹᱰᱤ ᱯᱷᱩᱴᱟᱹᱱᱤ ᱟᱨ ᱫᱟᱯᱚᱴᱟᱱ ᱦᱚᱲᱮ ᱛᱟᱦᱮᱸ ᱠᱟᱱᱟ᱾ ᱩᱱᱤᱭᱟᱜ ᱫᱟᱯᱚᱴ ᱨᱮᱭᱟᱜ ᱡᱳᱨᱛᱮ ᱟᱛᱳ ᱚᱲᱟᱜ ᱦᱚᱲ ᱦᱚᱸ ᱢᱤᱫ ᱵᱟᱨ ᱠᱟᱛᱷᱟ ᱫᱚᱠᱚ ᱟᱸᱡᱚᱢ ᱮᱫ ᱛᱟᱭ ᱛᱟᱦᱮᱱᱟ᱾ ᱟᱨ ᱪᱤᱠᱟᱹᱛᱮ ᱵᱟᱠᱚ ᱟᱸᱡᱚᱢᱟ? ᱟᱡ ᱵᱟᱵᱟ ᱦᱚᱸᱛᱚ ᱠᱚᱢ ᱫᱚ ᱵᱟᱭ ᱛᱟᱦᱮᱸ ᱠᱟᱱᱟ᱾ ᱩᱱᱤᱭᱟᱜ ᱦᱚᱸ ᱢᱤᱫᱴᱟᱝ ᱯᱟᱣᱟᱨ ᱯᱟᱹᱣᱨᱟᱹ ᱧᱩ ᱴᱤᱢ ᱥᱮ ᱜᱨᱩᱯ ᱛᱟᱦᱮᱸ ᱠᱟᱱ ᱛᱟᱭᱟ᱾ ᱚᱱᱟᱛᱮ ᱟᱡ ᱡᱟᱦᱟᱸᱭ ᱢᱮᱱᱟ, ᱚᱱᱟ ᱨᱮᱱ ᱥᱟᱶᱛᱮ ᱠᱚᱦᱚᱸ ᱚᱱᱟ ᱜᱮᱠᱚ ᱞᱟᱹᱭᱟ ᱥᱮ ᱩᱱᱤᱭᱟᱜ ᱠᱟᱛᱷᱟ ᱨᱮᱜᱮ ᱠᱚ ᱡᱳᱨᱟ᱾ ᱚᱲᱟᱜ ᱨᱮ ᱪᱮᱫ ᱦᱚᱸ ᱵᱟᱭ ᱠᱟᱹᱢᱤ ᱠᱟᱱ ᱛᱟᱦᱮᱸ ᱨᱮᱦᱚᱸ, ᱚᱵᱷᱟᱵᱽ ᱫᱚ ᱫᱚᱢᱮ ᱫᱚ ᱵᱟᱝ ᱦᱩᱭᱩᱜ ᱠᱟᱱ ᱛᱟᱦᱮᱸ ᱛᱟᱠᱚᱣᱟ᱾ ᱠᱷᱮᱛ ᱵᱟᱹᱫᱽ ᱫᱚ ᱡᱟᱹᱥᱛᱤ ᱜᱮ ᱛᱟᱦᱮᱸ ᱠᱟᱱ ᱛᱟᱠᱚ ᱛᱮ, ᱵᱟᱝ ᱪᱟᱥ ᱠᱟᱛᱮ ᱨᱮᱦᱚᱸ ᱚᱱᱟ ᱠᱚ ᱵᱚᱱᱫᱷᱚᱠ ᱠᱟᱛᱮ ᱜᱮ ᱞᱟᱡ ᱫᱚ ᱪᱟᱞᱟᱜ ᱠᱟᱱ ᱛᱟᱦᱮᱸ ᱛᱟᱠᱚ ᱛᱟᱦᱮᱱᱟ᱾ ᱢᱮᱱᱠᱷᱟᱱ ᱫᱤᱱ ᱫᱤᱱ ᱛᱮ ᱥᱟᱱᱟᱢᱟᱜ ᱠᱷᱮᱛ ᱵᱟᱹᱫᱽ ᱵᱚᱱᱫᱷᱚᱠ ᱪᱟᱵᱟ ᱠᱮᱫᱟ᱾ ᱵᱚᱱᱫᱷᱚᱠ ᱟᱠᱟᱫ ᱠᱷᱮᱛ ᱠᱚᱫᱚ ᱟᱫᱚ ᱵᱟᱭ ᱪᱷᱟᱰᱟᱣ ᱫᱚᱦᱲᱟ ᱫᱟᱲᱮᱭᱟᱫᱟ᱾ ᱢᱩᱪᱟᱹᱫ ᱨᱮ ᱢᱤᱫ ᱢᱤᱫᱛᱮ ᱟᱹᱠᱷᱨᱤᱧᱮ ᱫᱷᱩᱨᱟᱹᱣ ᱮᱱᱟ᱾ ᱩᱱᱨᱮ ᱟᱡ ᱟᱭᱳ ᱛᱟᱹᱠᱤᱱ ᱛᱟᱞᱟᱨᱮ ᱟᱹᱰᱤ ᱟᱭᱢᱟ ᱛᱟᱯᱟᱢ ᱠᱷᱟᱹᱯᱟᱹᱨᱤ ᱦᱩᱭ ᱟᱠᱟᱱ ᱛᱟᱹᱠᱤᱱᱟ᱾ ᱚᱱᱟ ᱠᱟᱛᱷᱟ ᱠᱚ ᱞᱟᱹᱭ ᱛᱮᱦᱚᱸ ᱵᱟᱝ ᱪᱟᱵᱟᱜᱼᱟ᱾ ᱠᱷᱚᱫᱮ ᱟᱡ ᱵᱟᱵᱟ ᱫᱚ ᱥᱤᱧ ᱧᱤᱫᱟᱹ ᱦᱟᱺᱰᱤ ᱯᱟᱹᱣᱨᱟᱹ ᱨᱮᱭ ᱡᱚᱵᱮ ᱨᱮᱭ ᱛᱟᱦᱮᱸᱭᱮᱱᱟ᱾ ᱠᱷᱚᱫᱮ ᱟᱡ ᱟᱭᱳᱭ ᱞᱟᱹᱭᱟ, "ᱦᱮᱸᱫᱟ ᱵᱟᱹᱵᱩ ᱟᱯᱟᱛ, ᱟᱢᱟᱜ ᱵᱩᱫᱽᱫᱷᱤ ᱜᱮᱭᱟᱱ ᱫᱚ ᱡᱷᱚᱛᱚ ᱯᱟᱹᱣᱨᱟᱹ ᱥᱟᱶᱛᱮᱢ ᱥᱚᱞᱚᱝ ᱪᱟᱵᱟ ᱟᱠᱟᱫ ᱥᱮ ᱪᱮᱫ? ᱵᱟᱹᱵᱩ ᱚᱞᱚᱜ ᱯᱟᱲᱦᱟᱣ ᱦᱚᱸ ᱵᱟᱢ ᱥᱮᱬᱟ ᱦᱚᱪᱚ ᱞᱮᱫᱮᱭᱟ ᱟᱨ ᱢᱤᱫ ᱢᱤᱫ ᱛᱮ ᱥᱟᱱᱟᱢ ᱠᱷᱮᱛ ᱵᱟᱹᱫᱽ ᱦᱚᱸᱢ ᱟᱹᱠᱷᱨᱤᱧ ᱪᱟᱵᱟᱭᱮᱫᱟ᱾ ᱦᱟᱯᱮᱱ ᱵᱟᱹᱵᱩ ᱫᱚ ᱪᱮᱫ ᱛᱮᱭ ᱟᱹᱥᱩᱞᱚᱜᱼᱟ?" ᱩᱱᱨᱮ ᱵᱩᱞ ᱢᱚᱪᱟ ᱨᱮᱭᱟᱜ ᱵᱤᱱ ᱯᱩᱥᱴᱟᱹᱣ ᱟᱲᱟᱝ ᱛᱮᱭ ᱵᱷᱚᱫᱮ ᱟᱡ ᱵᱟᱵᱟᱭ ᱞᱟᱹᱭᱟ, "ᱵᱟᱹᱵᱩ ᱮᱸᱜᱟᱛ, ᱚᱱᱟ ᱫᱚ ᱟᱞᱚᱢ ᱵᱷᱟᱵᱽᱱᱟᱜᱼᱟ, ᱚᱱᱟ ᱞᱟᱹᱜᱤᱫ ᱛᱮᱠᱚ ᱪᱟᱸᱫᱚ ᱦᱮᱱᱟᱭᱟᱭ᱾" ᱟᱵᱚ ᱫᱚ ᱥᱟᱱᱟᱢ ᱜᱮ ᱪᱟᱸᱫᱚ ᱵᱚᱸᱜᱟ ᱨᱮᱱ, ᱩᱱᱤᱭᱟᱜ ᱵᱷᱮᱡᱟ ᱟᱠᱟᱫ ᱵᱚᱱᱟ ᱟᱨ ᱩᱱᱤ ᱜᱮᱭ ᱤᱫᱤ ᱵᱚᱱᱟ᱾ ᱩᱱᱤᱭᱟᱜ ᱵᱷᱮᱡᱟ ᱟᱠᱟᱫ ᱵᱚᱱᱟ ᱟᱨ ᱩᱱᱤ ᱜᱮᱭ ᱤᱫᱤ ᱵᱚᱱᱟ᱾ ᱩᱱᱤᱭᱟᱜ ᱛᱤ ᱨᱮᱜᱮ ᱥᱟᱱᱟᱢᱟᱜ᱾ ᱡᱤᱣᱤ ᱡᱚᱠᱷᱚᱱᱮ ᱮᱢ ᱟᱠᱟᱫᱮᱭᱟ, ᱩᱱᱤ ᱵᱟᱝ ᱵᱟᱠᱷᱨᱟ ᱦᱚᱸ ᱡᱚᱢᱟᱜ ᱫᱚᱭ ᱵᱟᱠᱷᱨᱟ ᱟᱠᱟᱫᱟ᱾ ᱟᱫᱚᱢ ᱟᱞᱚᱢ ᱵᱷᱟᱵᱽᱱᱟᱜᱼᱟ, ᱵᱟᱹᱵᱩ ᱦᱚᱸ ᱱᱤᱦᱟᱹᱛ ᱡᱚᱢ ᱛᱮᱫᱚ ᱵᱟᱭ ᱠᱚᱥᱴᱚᱜᱼᱟ᱾ ᱵᱷᱚᱫᱮ ᱟᱡ ᱵᱟᱵᱟ ᱫᱚ ᱟᱹᱰᱤ ᱵᱮᱫᱷᱚᱨᱟ ᱦᱚᱲᱮ ᱛᱟᱦᱮᱸ ᱠᱟᱱᱟ᱾ ᱟᱡ ᱟᱭᱳᱣᱟᱜ ᱚᱠᱟ ᱠᱟᱛᱷᱟ ᱠᱚᱜᱮ ᱵᱟᱭ ᱟᱸᱡᱚᱢᱮᱫ ᱛᱟᱦᱮᱱᱟ᱾ ᱠᱷᱮᱛ ᱵᱟᱹᱫᱽ ᱠᱚ ᱟᱹᱠᱷᱨᱤᱧ ᱪᱟᱵᱟ ᱥᱟᱶ ᱥᱟᱶ ᱛᱮᱜᱮ ᱟᱡ ᱵᱷᱳᱨ ᱯᱟᱹᱣᱨᱟᱹ ᱧᱩ ᱧᱩ ᱛᱮᱜᱮᱭ ᱞᱚᱦᱚᱢᱮᱱᱟ᱾ ᱥᱟᱨᱮᱡ ᱢᱮᱱᱛᱮ ᱫᱚ ᱫᱷᱟᱥᱟᱣ ᱥᱟᱨᱮᱡ ᱠᱩᱞᱦᱤ ᱫᱷᱟᱨᱮᱱᱟᱜ ᱠᱚᱴᱷᱟ ᱚᱲᱟᱜ ᱟᱨ ᱫᱳ ᱢᱩᱦᱟᱱᱤ ᱜᱟᱰᱟ ᱫᱷᱟᱨᱮ ᱨᱮ ᱵᱮᱰᱟ ᱵᱟᱹᱫᱽ᱾ ᱵᱷᱚᱫᱮ ᱟᱡ ᱵᱟᱵᱟ ᱜᱩᱨᱮᱱ 5 ᱥᱮᱨᱢᱟ ᱛᱟᱭᱚᱢ ᱠᱩᱴᱩᱥ ᱟᱨ ᱦᱩᱫᱽᱞᱟᱹ ᱞᱟᱴᱟ ᱢᱟᱜ ᱯᱷᱟᱨᱪᱟ ᱠᱟᱛᱮᱫ ᱵᱤᱨ ᱛᱚᱯᱚᱞ ᱫᱳ ᱢᱩᱦᱤᱱᱤ ᱜᱟᱰᱟ ᱫᱷᱟᱨᱮ ᱨᱮ ᱵᱮᱰᱟ ᱵᱟᱹᱫᱽ ᱟᱲᱮᱭ ᱛᱤᱸᱜᱩ ᱠᱮᱫᱟ᱾ ᱮᱱ ᱥᱮᱨᱢᱟ ᱫᱚ ᱦᱳᱲᱳᱭ ᱛᱷᱩᱛᱤ ᱞᱮᱫᱟ᱾ ᱵᱤᱧ ᱟᱞᱟᱝ ᱞᱮᱠᱟ ᱜᱮᱞᱮᱭᱮᱱᱟ, ᱢᱚᱡᱽ ᱫᱚ ᱵᱟᱝ ᱦᱩᱭ ᱞᱮᱱᱟ᱾ ᱚᱱᱟ ᱫᱚᱥᱟᱨ ᱥᱮᱨᱢᱟ ᱠᱷᱚᱱ ᱫᱚ ᱵᱮᱸᱜᱟᱲ ᱢᱟᱹᱨᱤᱪ, ᱰᱟᱝ ᱜᱷᱟᱸᱜᱽᱨᱟ, ᱞᱮᱞᱮ ᱜᱷᱟᱹᱲᱤ, ᱜᱷᱤᱜᱟᱹ, ᱵᱤᱞᱟᱹᱛᱤ ᱮᱢᱟᱱ ᱱᱟᱱᱟ ᱦᱩᱱᱟᱹᱨ ᱟᱱᱟᱡᱽ ᱯᱟᱹᱛᱤᱭ ᱨᱚᱦᱚᱭᱟ᱾ ᱜᱟᱰᱟ ᱠᱷᱚᱱ ᱫᱟᱜ ᱵᱟᱹᱦᱩ ᱛᱮ ᱴᱷᱤᱠᱟᱹ ᱡᱚᱠᱚ ᱩᱱ ᱢᱟᱨᱟᱝ ᱜᱟᱰᱟ ᱫᱟᱲᱟᱝ ᱨᱟᱠᱟᱵ ᱠᱟᱛᱮᱫ ᱟᱱᱟᱡᱽ ᱯᱟᱹᱛᱤ ᱨᱮᱭ ᱫᱟᱜ ᱮ ᱫᱩᱞ ᱫᱩᱞ ᱛᱮ ᱠᱷᱚᱫᱮᱭ ᱡᱷᱤᱠᱡᱷᱚᱞ ᱪᱟᱵᱟᱜᱼᱟ᱾ ᱮᱱᱛᱮ ᱨᱮᱦᱚᱸ ᱵᱚᱫᱮ ᱟᱹᱰᱤ ᱨᱟᱹᱥᱠᱟᱹ ᱛᱟᱞᱟᱛᱮᱭ ᱠᱟᱹᱢᱤᱭᱟ, ᱪᱮᱫᱟᱜ ᱥᱮ ᱱᱚᱣᱟ ᱵᱟᱹᱫᱽ ᱨᱮ ᱟᱭᱟᱜ ᱦᱚᱲᱢᱚ ᱫᱟᱲᱮ ᱠᱷᱟᱴᱟᱣ ᱠᱟᱛᱮ ᱡᱟ ᱟᱹᱱᱤᱡ ᱯᱟᱹᱛᱤ ᱦᱩᱭ ᱦᱚᱪᱚᱭᱟ, ᱚᱱᱟ ᱟᱹᱠᱷᱨᱤᱧ ᱠᱟᱛᱮ ᱜᱮ ᱦᱮᱥᱮᱡ ᱥᱮᱠᱮᱡ ᱨᱟᱹᱥᱠᱟᱹ ᱛᱟᱞᱟᱛᱮ ᱥᱚᱝᱥᱟᱨ ᱥᱟᱜᱟᱲ ᱫᱚᱭ ᱩᱰᱨᱟᱹᱣ ᱯᱟᱨᱚᱢ ᱤᱫᱤᱭᱮᱫᱟ᱾ ᱫᱩ ᱢᱩᱦᱟᱞᱤ ᱜᱟᱰᱟ ᱟᱹᱰᱤ ᱡᱤᱭᱟᱹᱲᱟ, ᱟᱹᱰᱤ ᱚᱥᱟᱨᱟ ᱜᱟᱰᱟ᱾ ᱱᱚᱣᱟ ᱟᱲᱮ ᱠᱷᱚᱱ ᱦᱟᱱᱟ ᱟᱲᱮ ᱨᱮᱱ ᱦᱚᱲ ᱵᱟᱢ ᱩᱨᱩᱢᱮᱭᱟ᱾ ᱦᱚᱦᱚ ᱟᱭ ᱨᱮᱦᱚᱸ ᱵᱟᱭ ᱟᱸᱡᱚᱢᱟ᱾ ᱜᱟᱰᱟ ᱟᱲᱮ ᱫᱷᱟᱨᱮ ᱫᱷᱟᱨᱮᱛᱮ ᱵᱩᱜᱤᱛᱮ ᱪᱩᱲᱟᱹ ᱟᱨ ᱩᱢᱨᱤ ᱞᱟᱴᱟ ᱟᱠᱟᱱᱟ᱾ ᱜᱟᱰᱟ ᱨᱮᱭᱟᱜ ᱵᱟᱱᱟᱨ ᱟᱲᱮᱛᱮ ᱵᱤᱨ ᱜᱟᱡᱟᱲ ᱥᱟᱶᱛᱮ ᱠᱤᱛᱟᱹ ᱠᱷᱟᱲᱟᱝ ᱰᱚᱞ ᱟᱨ ᱥᱤᱨᱚᱢ ᱠᱟᱸᱫᱷᱤ᱾ ᱵᱟᱝ ᱵᱟᱰᱟᱭ ᱦᱚᱲ ᱢᱤᱫ ᱫᱷᱟᱣ ᱦᱚᱨᱮᱢ ᱟᱫ ᱞᱮᱠᱷᱟᱱ ᱦᱚᱨ ᱯᱟᱸᱡᱟ ᱧᱟᱢ ᱫᱚ ᱟᱡᱷᱟᱴ ᱜᱮᱭᱟ᱾ ᱪᱟᱹᱛ ᱠᱷᱚᱱ ᱡᱷᱮᱸᱴ ᱵᱚᱸᱜᱟ ᱢᱩᱫᱽᱨᱮ ᱡᱟᱣ ᱥᱮᱨᱢᱟ ᱜᱮ ᱫᱩ ᱢᱩᱦᱟᱱᱤ ᱜᱟᱰᱟ ᱜᱟᱰᱟᱛᱮ ᱜᱚᱴ ᱜᱚᱴ ᱜᱤᱰᱤ ᱟᱹᱛᱤᱧ ᱠᱚ ᱟᱹᱜᱩ ᱠᱚᱣᱟ ᱟᱠᱚᱨᱮᱱ ᱵᱷᱤᱰᱤ ᱜᱩᱯᱤ ᱦᱚᱲ ᱪᱚ᱾ ᱱᱮᱥ ᱯᱮ ᱥᱮᱨᱢᱟ ᱫᱚ ᱥᱩᱠᱨᱤ ᱜᱩᱯᱤ ᱦᱚᱲ ᱥᱩᱠᱨᱤ ᱜᱚᱴ ᱟᱹᱛᱤᱧ ᱠᱚ ᱟᱹᱜᱩᱭᱮᱫ ᱠᱚᱣᱟ᱾ ᱥᱩᱠᱨᱤ ᱜᱚᱴ ᱟᱹᱜᱩ ᱠᱟᱛᱮᱫ ᱠᱷᱚᱫᱮᱭᱟᱜ ᱰᱟᱸᱜᱟ ᱟᱲᱮ ᱵᱮᱰᱟ ᱵᱟᱹᱫᱽ ᱞᱟᱛᱟᱨ ᱜᱟᱰᱟ ᱫᱷᱟᱨᱮ ᱨᱮ ᱛᱟᱹᱵᱩ ᱟᱠᱚ ᱠᱟᱛᱮ ᱢᱚᱬᱮ ᱛᱩᱨᱩᱭ ᱠᱷᱚᱱ ᱢᱤᱫ ᱦᱟᱯᱛᱟ ᱜᱟᱱ ᱛᱟᱦᱮᱸ ᱠᱟᱛᱮ ᱟᱨᱦᱚᱸ ᱚᱠᱟ ᱥᱮᱫ ᱪᱚᱠᱚ ᱪᱟᱞᱟᱣ ᱡᱚᱝᱟ᱾ ᱫᱤᱱ ᱠᱟᱞᱚᱢ ᱠᱚ ᱦᱮᱡ ᱞᱮᱱ ᱨᱮ ᱵᱚᱫᱮᱭ ᱠᱩᱞᱤ ᱞᱮᱫ ᱠᱚᱣᱟ, ᱢᱤ ᱢᱤᱫᱴᱟᱝ ᱥᱩᱠᱨᱤ ᱦᱚᱯᱚᱱ ᱫᱟᱢ ᱛᱤᱱᱟᱹᱜ ᱠᱟᱛᱮ? ᱥᱩᱠᱨᱤ ᱥᱮᱱ ᱠᱟᱹᱴᱩᱵ ᱩᱫᱩᱜ ᱠᱟᱛᱮᱭ ᱢᱮᱛᱟᱫᱮᱭᱟ, ᱩᱱᱠᱩ ᱥᱩᱠᱨᱤ ᱦᱚᱯᱚᱱ ᱢᱤ ᱢᱤᱫᱴᱟᱝ ᱟᱜ ᱫᱟᱢ 2000 ᱠᱟᱛᱮ᱾ ᱱᱤᱱ ᱩᱰᱤᱡ ᱦᱚᱯᱚᱱ ᱡᱚᱢ ᱦᱚᱸ ᱟᱹᱣᱨᱤ ᱠᱚ ᱥᱮᱬᱟᱭᱟ, ᱩᱱᱟᱹᱜ ᱫᱟᱢ᱾ ᱦᱚᱴᱚᱜ ᱫᱚᱞᱮᱭᱟ ᱠᱟᱛᱮ ᱠᱩᱞᱤ ᱨᱮᱭᱟᱜ ᱛᱮᱞᱟ ᱠᱚ ᱮᱢᱟᱫᱮ ᱛᱟᱦᱮᱸᱫ᱾ ᱫᱤᱱ ᱦᱚᱞ ᱠᱟᱞᱚᱢ ᱞᱮᱠᱟᱜᱮ ᱱᱮᱥ ᱦᱚᱸ ᱥᱩᱠᱨᱤ ᱜᱩᱯᱤ ᱠᱚ ᱫᱳᱢᱩᱦᱟᱱᱤ ᱜᱟᱰᱟ ᱜᱟᱰᱟ ᱛᱮ ᱥᱩᱠᱨᱤ ᱜᱩᱯᱤ ᱛᱮᱠᱚ ᱟᱹᱜᱩ ᱟᱠᱟᱫ ᱠᱚᱣᱟ᱾ ᱢᱮᱱᱠᱷᱟᱱ ᱱᱮᱥ ᱫᱚ ᱠᱷᱚᱫᱮᱭᱟᱜ ᱯᱮᱰᱟ ᱵᱟᱹᱫᱽ ᱞᱟᱛᱟᱨ ᱜᱟᱰᱟ ᱫᱷᱟᱨᱮ ᱨᱮᱫᱚ ᱵᱟᱝ, ᱱᱮᱥ ᱫᱚ ᱵᱟᱨ ᱯᱮ ᱠᱳᱥ ᱥᱟᱺᱜᱤᱧ ᱡᱚᱨᱚᱵᱟᱲᱮ ᱦᱟᱱᱟ ᱥᱟᱨᱮ ᱛᱟᱹᱵᱩ ᱠᱚ ᱚᱠᱟ ᱟᱠᱟᱫ ᱢᱮᱱᱟᱜ ᱟᱠᱟᱫ ᱠᱚᱣᱟ᱾ ᱢᱤᱫ ᱫᱤᱱ ᱵᱷᱳᱨ ᱵᱷᱳᱨ ᱛᱮ ᱦᱮᱡ ᱠᱟᱛᱮ ᱵᱷᱚᱫᱮ ᱵᱮᱰᱟ ᱵᱟᱹᱫᱽ ᱨᱮ ᱨᱚᱦᱚᱭ ᱟᱠᱟᱫ ᱠᱚᱸᱰᱷᱟ ᱨᱮ ᱫᱟᱜ ᱮ ᱫᱩᱞᱟᱜ ᱠᱟᱱᱟ᱾ ᱱᱤᱭᱟᱹ ᱵᱟᱨ ᱫᱚ ᱮᱠᱷᱮᱱ ᱠᱚᱸᱰᱷᱟ ᱥᱩᱢᱩᱝ ᱜᱮᱭ ᱨᱚᱦᱚᱭ ᱟᱠᱟᱫᱟ᱾ ᱟᱹᱰᱤ ᱢᱚᱡᱽ ᱱᱟᱹᱲᱤ ᱟᱠᱟᱱᱟ, ᱡᱚ ᱦᱚᱸ ᱮᱦᱚᱵ ᱜᱚᱫ ᱟᱠᱟᱱᱟ᱾ ᱫᱚᱢᱮ ᱥᱮᱬᱟ ᱦᱚᱸ ᱵᱟᱝ, ᱯᱩᱱ ᱢᱚᱬᱮ ᱦᱚᱲᱟᱜ ᱫᱚ ᱵᱟᱨ ᱫᱷᱟᱣ ᱜᱟᱱ ᱩᱛᱩ ᱜᱟᱱᱚᱜᱼᱟ᱾ ᱫᱟᱜ ᱫᱩᱞ ᱚᱠᱛᱮ ᱪᱤᱠᱟᱹ ᱪᱚ ᱮᱴᱮᱫ ᱫᱷᱟᱨᱮ ᱨᱮ ᱥᱤᱨᱚᱢ ᱫᱷᱩᱸᱫᱽ ᱨᱮ ᱪᱮᱞᱮᱭᱟᱜ ᱠᱩᱦᱨᱟᱹᱜ ᱠᱟᱱ ᱞᱮᱠᱟᱭ ᱟᱸᱡᱚᱢ ᱠᱮᱫᱟ᱾ ᱵᱷᱚᱫᱮᱭᱟᱜ ᱠᱚᱲᱟᱢ ᱫᱷᱟᱠ ᱜᱚᱫ ᱮᱱᱟ᱾ ᱟᱹᱰᱤ ᱥᱚᱱᱛᱚᱨ ᱛᱮ ᱵᱟᱹᱭ ᱵᱟᱹᱭ ᱛᱮ ᱩᱭᱩᱝ ᱠᱟᱛᱮ ᱧᱮᱞᱮ ᱫᱚᱭ ᱢᱤᱫ ᱢᱟᱨᱟᱝ ᱵᱷᱚᱭᱛᱟᱞ ᱵᱤᱭᱮᱞ ᱥᱩᱠᱨᱤ ᱮᱸᱜᱟᱭ ᱵᱩᱥᱟᱹᱜ ᱮᱫ ᱠᱚᱣᱟ᱾ ᱵᱷᱚᱫᱮ ᱜᱟᱰᱟ ᱠᱷᱚᱱ ᱫᱟᱜ ᱜᱚᱜ ᱨᱟᱠᱟᱵ ᱠᱟᱛᱮ ᱠᱚᱸᱰᱷᱟ ᱨᱮ ᱫᱟᱜ ᱫᱩᱞ ᱫᱩᱞ ᱛᱮ ᱢᱩᱞᱩᱡ ᱢᱩᱞᱩᱡ ᱮ ᱞᱟᱸᱫᱟᱭᱮᱫᱟ᱾ ᱫᱟᱜ ᱮ ᱫᱩᱞ ᱥᱟᱹᱛ ᱠᱟᱫ ᱛᱮᱫᱚ ᱵᱟᱹᱥᱭᱟᱹᱢ ᱵᱮᱲᱟ ᱜᱚᱫ ᱮᱱᱟ᱾ ᱫᱩᱞ ᱥᱟᱹᱛ ᱠᱟᱛᱮ ᱢᱟᱛᱠᱚᱢ ᱵᱩᱴᱟᱹᱨᱮ ᱫᱩᱲᱩᱵ ᱡᱤᱨᱟᱹᱣᱮᱱ ᱛᱟᱭᱚᱢ ᱵᱟᱹᱭ ᱵᱟᱹᱭ ᱛᱮ ᱪᱩᱵᱩᱜ ᱠᱟᱛᱮ ᱥᱩᱠᱨᱤ ᱩᱭᱩᱝ ᱮ ᱠᱟᱱᱟ᱾ ᱩᱱᱛᱮ ᱫᱚ 12 ᱜᱚᱴᱟᱝ ᱮ ᱵᱩᱥᱟᱹᱜ ᱦᱩᱭ ᱟᱠᱟᱫ ᱠᱚᱣᱟ᱾ ᱪᱮᱫ ᱢᱚᱱᱮ ᱛᱮᱪᱚᱭ ᱵᱷᱚᱫᱟᱹᱭ ᱢᱟᱛᱠᱚᱢ ᱵᱩᱴᱟᱹ ᱠᱷᱚᱱ ᱫᱟᱹᱲ ᱟᱬᱜᱚ ᱠᱟᱛᱮᱫ ᱡᱷᱟᱹᱞᱤ ᱡᱟᱹᱞᱤ ᱠᱚᱸᱰᱷᱟᱭ ᱞᱮᱵᱮᱫ ᱟᱫᱮᱭᱟ᱾ ᱥᱩᱠᱨᱤ ᱮᱸᱜᱟ ᱦᱚᱸ ᱱᱟᱯᱟᱭ ᱵᱩᱨᱩᱢ ᱵᱩᱨᱩᱢᱮ ᱡᱚᱢᱟᱱᱟ᱾ ᱪᱟᱞᱟᱜ ᱢᱟᱲᱟᱝ ᱟᱨ ᱢᱤᱫᱴᱟᱝ ᱠᱚᱸᱰᱷᱟᱭ ᱜᱚᱫ ᱠᱮᱫᱮᱛᱮ ᱞᱮᱵᱫᱟ ᱦᱚᱴᱚ ᱟᱫᱮᱛᱮ ᱵᱟᱹᱭ ᱵᱟᱹᱭᱛᱮ ᱵᱷᱚᱫᱮ ᱚᱲᱟᱜ ᱪᱟᱞᱟᱣ ᱦᱚᱨ ᱥᱮᱱᱮ ᱨᱟᱠᱟᱵ ᱪᱟᱞᱟᱣ ᱮᱱᱟ᱾ ᱡᱟᱦᱟᱸ ᱛᱤᱱ ᱜᱷᱟᱹᱲᱤᱡ ᱥᱩᱠᱨᱤ ᱮᱸᱜᱟᱭ ᱧᱮᱞ ᱧᱟᱢᱮ ᱠᱟᱱ ᱛᱟᱦᱮᱸ ᱠᱟᱱᱟ, ᱩᱱ ᱜᱷᱟᱹᱲᱤᱡ ᱛᱟᱲᱟᱢ ᱯᱤᱪᱷᱤ ᱛᱟᱭᱚᱢ ᱥᱮᱱᱮ ᱠᱚᱭᱚᱜ ᱨᱩᱣᱟᱹᱲᱮᱫ ᱛᱟᱦᱮᱸ ᱠᱟᱱᱟ᱾ ᱟᱫᱚ ᱚᱱᱮ ᱮᱱ ᱦᱤᱞᱳᱜ ᱠᱷᱚᱱ ᱫᱤᱱᱟᱹᱢ ᱜᱮ ᱵᱷᱚᱫᱮ ᱥᱮᱛᱟᱜ ᱛᱤᱠᱤᱱ ᱟᱹᱭᱩᱵ ᱜᱚᱫ ᱛᱮ ᱥᱩᱠᱨᱤ ᱮᱸᱜᱟᱭ ᱞᱮᱵᱫᱟ ᱟᱭᱟ᱾ ᱵᱷᱚᱫᱮᱭᱟᱜ ᱟᱸᱥ ᱫᱚ ᱩᱱᱠᱩ ᱥᱩᱠᱨᱤ ᱟᱹᱛᱤᱧ ᱦᱚᱲ ᱢᱟ ᱱᱩᱭ ᱥᱩᱠᱨᱤ ᱮᱸᱜᱟ ᱫᱚ ᱵᱟᱝ ᱠᱚ ᱫᱤᱥᱟᱹ ᱟᱠᱟᱫᱮᱭᱟ ᱟᱨ ᱱᱩᱱᱟᱹᱜ ᱟᱠᱟᱴ ᱜᱟᱡᱟᱲ ᱨᱮ ᱢᱮᱱᱟᱭᱟ, ᱯᱟᱸᱡᱟ ᱛᱮᱦᱚᱸ ᱯᱟᱞᱮᱱ ᱵᱟᱠᱚ ᱧᱟᱢᱮᱭᱟ᱾ ᱱᱩᱠᱩ ᱢᱟ ᱢᱤᱫᱴᱟᱝ ᱴᱷᱟᱶ ᱨᱮ ᱟᱭᱢᱟ ᱫᱤᱱ ᱵᱟᱠᱚ ᱟᱹᱛᱤᱧ ᱠᱚᱣᱟ, 4 ᱢᱟᱦᱟ 5 ᱢᱟᱦᱟ ᱡᱳᱨ ᱢᱤᱫ ᱦᱚᱯᱛᱟ, ᱚᱱᱟ ᱛᱟᱭᱚᱢ ᱟᱨᱦᱚᱸ ᱚᱠᱟ ᱥᱮᱱ ᱪᱚᱠᱚ ᱪᱟᱞᱟᱣ ᱡᱚᱝᱟ᱾ ᱥᱩᱠᱨᱤ ᱜᱩᱯᱤ ᱠᱚ ᱮᱴᱟᱜ ᱥᱮᱱ ᱥᱩᱠᱨᱤ ᱜᱚᱴ ᱠᱚ ᱤᱫᱤ ᱞᱮᱠᱚ ᱠᱷᱟᱱ ᱱᱩᱭ ᱥᱩᱠᱨᱤ ᱫᱚᱠᱚ ᱵᱟᱹᱜᱤ ᱦᱚᱴᱚ ᱟᱭᱟ᱾ ᱟᱨ ᱱᱩᱭ ᱥᱩᱠᱨᱤ ᱮᱸᱜᱟ ᱠᱚ ᱵᱟᱹᱜᱤ ᱦᱚᱴᱚᱣᱟᱭ ᱠᱷᱟᱱ ᱥᱩᱠᱨᱤ ᱮᱸᱜᱟ ᱥᱟᱶᱛᱮ 12 ᱜᱚᱴᱟᱝ ᱦᱚᱯᱚᱱ ᱦᱚᱸ ᱟᱡ ᱨᱮᱱ ᱜᱮᱠᱚ ᱦᱩᱭᱩᱜᱼᱟ᱾ ᱟᱨ ᱚᱱ ᱟᱸᱥ ᱛᱮᱜᱮ ᱫᱤᱱᱟᱹᱢ ᱜᱮ ᱯᱮ ᱵᱮᱲᱟ ᱠᱚᱥᱴᱚ ᱠᱟᱛᱮᱭ ᱟᱨᱡᱟᱣ ᱟᱠᱟᱫ ᱠᱚᱸᱰᱷᱟᱭ ᱞᱮᱵᱫᱟᱣᱟᱭ᱾ ᱟᱭᱟᱜ ᱩᱭᱦᱟᱹᱨ ᱫᱚ ᱞᱟᱡ ᱯᱮᱨᱮᱡ ᱛᱟᱦᱮᱸ ᱞᱮᱱᱛᱟᱭ ᱠᱷᱟᱱ ᱡᱚᱢ ᱯᱟᱸᱡᱟ ᱵᱟᱭ ᱩᱰᱩᱠᱚᱜᱼᱟ ᱟᱨ ᱩᱱᱤ ᱥᱩᱠᱨᱤ ᱦᱚᱸ ᱡᱚᱢᱮ ᱧᱟᱢᱮᱫ ᱛᱟᱦᱮᱸ, ᱱᱟᱯᱟᱭ ᱡᱚᱢ ᱵᱤ ᱠᱟᱛᱮ ᱵᱩᱨᱩᱢ ᱵᱩᱨᱩᱢ ᱦᱚᱯᱚᱱᱮ ᱱᱩᱱᱩ ᱦᱟᱨᱟᱭᱮᱫ ᱠᱚᱛᱟᱭᱟ᱾ ᱵᱷᱚᱫᱮ ᱠᱷᱟᱱ ᱫᱚ ᱥᱩᱠᱨᱤ ᱧᱮᱞᱛᱮ ᱢᱚᱱᱮ ᱢᱚᱱᱮ ᱨᱟᱹᱥᱠᱟᱹ ᱛᱮᱭ ᱞᱟᱸᱫᱟᱭᱟ᱾ ᱧᱮᱞ ᱧᱮᱞᱛᱮ ᱟᱭᱢᱟ ᱫᱤᱱ ᱦᱩᱭ ᱮᱱᱟ, ᱢᱚᱱᱮ ᱡᱷᱟᱞ ᱰᱩᱝᱨᱤ ᱯᱟᱛᱟ ᱠᱷᱚᱱ ᱨᱳᱦᱱᱤ ᱦᱟᱹᱵᱤᱡ ᱫᱤᱱᱟᱹᱢ ᱜᱮ ᱠᱚᱸᱰᱷᱟᱭ ᱮᱢᱟᱭᱟ᱾ ᱥᱩᱠᱨᱤ ᱮᱸᱜᱟ ᱡᱚᱢᱮ ᱮᱢᱛᱮ ᱠᱷᱚᱫᱮ ᱠᱚᱸᱰᱷᱟ ᱦᱚᱸᱭ ᱜᱚᱡ ᱪᱟᱵᱟ ᱟᱠᱟᱫᱟ᱾ ᱱᱤᱛᱚᱜ ᱫᱚ ᱵᱤᱴ ᱵᱤᱴ ᱠᱚ ᱫᱟᱹᱲ ᱵᱟᱲᱟᱭᱮᱫᱟ᱾ ᱦᱚᱯᱚᱱ ᱠᱚ ᱠᱮᱴᱮᱡ ᱮᱱ ᱛᱟᱭᱚᱢ ᱩᱱᱤ ᱮᱸᱜᱟ ᱦᱚᱸ ᱦᱚᱯᱚᱱ ᱠᱚᱭ ᱟᱹᱭᱩᱨ ᱤᱫᱤ ᱠᱮᱫ ᱠᱚᱣᱟ ᱜᱚᱴ ᱛᱮ᱾ ᱠᱷᱚᱫᱮ ᱜᱟᱰᱟ ᱫᱷᱟᱨᱮ ᱵᱮᱰᱟ ᱵᱟᱹᱫᱽ ᱠᱚᱸᱰᱷᱟ ᱵᱟᱲᱜᱮ ᱦᱤᱡᱩᱜ ᱨᱮ ᱯᱳᱭᱞᱳ ᱛᱮ ᱥᱩᱠᱨᱤ ᱮᱸᱜᱟᱭ ᱩᱭᱩᱝ ᱮᱭᱟ, ᱚᱱᱟ ᱛᱟᱭᱚᱢ ᱵᱟᱲᱜᱮᱭ ᱪᱟᱞᱟᱜᱼᱟ᱾ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱡᱚᱠᱷᱚᱱ ᱥᱩᱠᱨᱤ ᱮᱸᱜᱟᱭ ᱩᱭᱩᱝ ᱠᱮᱫᱮᱭᱟ, ᱥᱩᱠᱨᱤ ᱮᱸᱜᱟ ᱵᱟᱭ ᱧᱮᱞ ᱧᱟᱢ ᱞᱮᱫᱮ ᱨᱮ ᱵᱚᱦᱚᱜ ᱨᱮ ᱮᱴᱮᱫ ᱧᱩᱨ ᱟᱫᱮ ᱞᱮᱠᱟᱭ ᱟᱴᱠᱟᱨ ᱠᱮᱫᱟ᱾ ᱛᱤ ᱡᱟᱸᱜᱟ ᱞᱟᱠᱟᱲ ᱞᱩᱠᱩᱲᱮᱱ ᱛᱟᱭᱟ᱾ ᱛᱷᱟᱨᱢᱟ ᱛᱷᱟᱹᱨᱩ ᱨᱩᱢ ᱠᱚᱸᱰᱷᱟ ᱵᱟᱲᱜᱮ ᱫᱟᱹᱲ ᱟᱬᱜᱚ ᱠᱟᱛᱮ ᱠᱚᱸᱰᱷᱟ ᱱᱟᱹᱲᱤ ᱨᱮᱭᱟᱜ ᱦᱟᱱᱟ ᱥᱟᱠᱟᱢ ᱱᱚᱣᱟ ᱥᱟᱠᱟᱢ ᱛᱩᱞ ᱠᱟᱛᱮ ᱧᱮᱞ ᱮᱫᱟᱭ, ᱢᱤᱫᱴᱟᱝ ᱦᱚᱸ ᱠᱚᱸᱰᱷᱟ ᱵᱟᱹᱱᱩᱜ ᱟᱠᱟᱫᱟ᱾ ᱥᱟᱱᱟᱢ ᱠᱚᱸᱰᱷᱟᱭ ᱮᱢ ᱪᱟᱵᱟ ᱟᱠᱟᱫᱮᱭᱟ᱾ ᱟᱫᱚ ᱪᱮᱫ ᱮ ᱪᱤᱠᱟᱹᱭᱟ, ᱪᱮᱫ ᱵᱟᱝ, ᱚᱠᱟ ᱦᱚᱸ ᱵᱟᱭ ᱩᱭᱦᱟᱹᱨ ᱧᱟᱢ ᱫᱟᱲᱮᱭᱟᱜ ᱠᱟᱱᱛᱮ ᱢᱟᱛᱠᱚᱢ ᱵᱩᱴᱟᱹ ᱨᱮ ᱫᱩᱲᱩᱵ ᱡᱤᱨᱟᱹᱣ ᱠᱟᱛᱮ ᱥᱚᱡᱷᱮ ᱚᱲᱟᱜ ᱛᱮᱭ ᱦᱮᱡ ᱮᱱᱟ᱾ ᱦᱮᱡ ᱥᱟᱶᱛᱮ ᱢᱮᱞᱟ ᱯᱤᱸᱰᱟᱹ ᱨᱮ ᱵᱮᱞ ᱛᱟᱦᱮᱸ ᱠᱟᱱ ᱯᱟᱨᱠᱚᱢ ᱨᱮᱭ ᱠᱚᱥᱵᱟᱛ ᱮᱱᱟ᱾ ᱥᱤᱝᱜᱚ ᱛᱤᱱᱟᱹᱜ ᱮ ᱮᱣᱨᱮ ᱠᱟᱱᱟ, ᱩᱱᱟᱹᱜ ᱜᱮ ᱦᱤᱨᱟᱹᱢ ᱜᱮᱢᱮᱨᱮ ᱩᱫᱽᱜᱟᱹᱨᱚᱜ ᱠᱟᱱᱟ ᱟᱨ ᱢᱚᱱᱮ ᱢᱚᱱᱮᱛᱮᱭ ᱢᱮᱱ ᱡᱚᱝ ᱠᱟᱱᱟ, ᱟᱪᱪᱷᱟ, ᱥᱩᱠᱨᱤ ᱠᱟᱱᱟᱭ ᱛᱚ, ᱡᱚᱢ ᱯᱟᱸᱡᱟ ᱚᱠᱟ ᱦᱚᱸ ᱪᱟᱞᱟᱜ ᱵᱟᱝ ᱦᱩᱭᱮᱱ ᱠᱟᱱ ᱛᱟᱭ ᱛᱟᱦᱮᱱᱟ᱾ ᱛᱤᱱᱟᱹᱜ ᱢᱚᱡᱽ ᱵᱩᱨᱩᱢ ᱵᱩᱨᱩᱢᱮᱢ ᱡᱚᱢ ᱧᱟᱢᱮᱫ ᱛᱟᱦᱮᱱᱟ᱾ ᱠᱚᱸᱰᱷᱟ ᱵᱚᱫᱚᱞ ᱛᱮ ᱥᱩᱠᱨᱤ ᱧᱟᱢ ᱟᱥᱛᱮ ᱤᱧᱟᱹᱜ ᱩᱱᱟᱹᱜ ᱠᱚᱥᱴᱚ ᱠᱟᱛᱮᱫ ᱟᱨᱡᱟᱣ ᱥᱟᱱᱟᱢ ᱠᱚᱸᱰᱷᱟᱧ ᱮᱢ ᱪᱟᱵᱟ ᱟᱫᱮᱭᱟ ᱟᱨ ᱤᱧᱟᱹᱜ ᱥᱟᱱᱟᱢ ᱡᱚᱦᱣᱟ ᱡᱚᱢ ᱪᱟᱵᱟ ᱠᱟᱛᱮᱫ ᱪᱟᱞᱟᱜ ᱡᱚᱝ ᱟᱱᱟ᱾ ᱠᱚᱴᱷᱤᱱ ᱥᱩᱠᱨᱤ ᱠᱟᱱᱟᱭ ᱛᱚ, ᱱᱟᱥᱮ ᱦᱚᱸᱛᱚ ᱵᱟᱭ ᱫᱟᱭᱟ ᱞᱮᱱᱟ᱾ ᱤᱧᱟᱹᱜ ᱠᱚᱸᱰᱷᱟ ᱦᱚᱸ ᱪᱟᱵᱟᱭᱮᱱᱟ ᱟᱨ ᱥᱩᱠᱨᱤ ᱦᱚᱸᱭ ᱪᱟᱞᱟᱣᱮᱱᱟ᱾ ᱛᱚ, ᱱᱚᱣᱟ ᱛᱟᱦᱮᱸ ᱠᱟᱱᱟ ᱢᱤᱫᱴᱟᱝ ᱦᱩᱰᱤᱧ ᱢᱟᱪᱷᱟ ᱠᱟᱹᱦᱱᱤ, ᱡᱟᱦᱟᱸ ᱫᱚ ᱵᱚᱥᱛᱟ ᱠᱟᱹᱦᱱᱤ᱾ ᱱᱚᱣᱟ ᱠᱟᱹᱦᱱᱤ ᱫᱚᱭ ᱚᱞ ᱟᱠᱟᱫᱟ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ᱾ ᱱᱚᱰᱮ ᱡᱟᱦᱟᱸ ᱠᱟᱹᱦᱱᱤ ᱵᱚᱱ ᱯᱟᱲᱦᱟᱣ ᱧᱟᱢ ᱠᱮᱫᱟ ᱥᱮᱵᱚᱱ ᱵᱟᱰᱟᱭ ᱧᱟᱢ ᱠᱮᱫᱟ ᱡᱮ ᱢᱤᱫᱴᱟᱝ ᱦᱚᱲ ᱡᱟᱦᱟᱸ ᱧᱩᱛᱩᱢ ᱛᱟᱦᱮᱸ ᱠᱟᱱ ᱛᱟᱭᱟ ᱵᱷᱚᱫᱮ, ᱩᱱᱤ ᱪᱤᱠᱟᱹᱭᱮᱱᱟᱭ? ᱛᱚ, ᱢᱤᱫᱴᱟᱝ ᱡᱟᱦᱟᱸ ᱫᱚ ᱪᱟᱥ ᱞᱮᱫ ᱛᱟᱦᱮᱸ ᱠᱟᱱᱟᱭ, ᱚᱱᱟ ᱪᱟᱥ ᱵᱟᱠᱷᱨᱟᱛᱮ ᱩᱱᱤ ᱢᱤᱫᱴᱟᱝ ᱥᱩᱠᱨᱤ, ᱚᱱᱟ ᱪᱟᱥ ᱦᱚᱛᱮᱡ ᱛᱮ ᱪᱤᱠᱟᱹ ᱟᱭᱟᱜ ᱠᱚᱸᱰᱷᱟ ᱵᱟᱲᱜᱮ ᱥᱩᱨ ᱨᱮᱜᱮ ᱢᱤᱫᱴᱟᱝ ᱥᱩᱠᱨᱤ ᱮᱸᱜᱟ ᱥᱩᱠᱨᱤ ᱦᱚᱯᱚᱱ ᱞᱮᱫ ᱠᱚᱣᱟ᱾ ᱟᱨ ᱩᱱᱤ ᱟᱸᱥ ᱞᱮᱱᱟᱭ ᱡᱮ ᱩᱱᱤ ᱥᱩᱠᱨᱤ ᱫᱚ ᱟᱡ ᱨᱮᱱᱮ ᱦᱩᱭᱩᱜᱼᱟ, ᱡᱮᱦᱮᱛᱩ ᱟᱡ ᱚᱱᱟ ᱠᱚᱸᱰᱷᱟ ᱫᱤᱱᱟᱹᱢ ᱫᱤᱱ ᱡᱚᱢᱮ ᱮᱢᱟᱭ ᱠᱟᱱ ᱛᱟᱦᱮᱸ ᱠᱟᱱᱟ᱾ ᱛᱚ ᱩᱱᱤ ᱢᱚᱱᱮ ᱞᱮᱫᱟᱭ ᱡᱮ ᱩᱱᱤ ᱥᱩᱠᱨᱤ ᱫᱚ ᱟᱫᱚ ᱱᱚᱰᱮ ᱜᱮ ᱛᱟᱦᱮᱱᱟᱭ ᱟᱨ ᱚᱠᱟ ᱛᱮᱦᱚᱸ ᱵᱟᱭ ᱪᱟᱞᱟᱜᱼᱟ᱾ ᱢᱮᱱᱠᱷᱟᱱ ᱡᱮ ᱦᱤᱞᱳᱜ ᱚᱱᱟ ᱟᱡ ᱨᱮᱱ ᱦᱚᱯᱚᱱ ᱠᱚ ᱦᱟᱨᱟᱭᱮᱱᱟ, ᱦᱟᱨᱟ ᱛᱟᱭᱚᱢ ᱡᱚᱠᱷᱚᱱ ᱛᱟᱲᱟᱢ ᱠᱚ ᱥᱮᱬᱟ ᱠᱮᱫᱟ, ᱤᱱᱟᱹ ᱛᱟᱭᱚᱢ ᱟᱡ ᱨᱮᱱ ᱦᱚᱯᱚᱱ ᱟᱛᱮᱫ ᱟᱭᱟᱜ ᱡᱟᱦᱟᱸᱭ ᱚᱲᱟᱜ ᱛᱮᱜᱮ ᱥᱩᱠᱨᱤ ᱫᱚᱭ ᱨᱩᱣᱟᱹᱲ ᱪᱟᱞᱟᱣ ᱮᱱᱟ᱾ ᱛᱚ ᱚᱸᱰᱮ ᱢᱤᱫᱴᱟᱝ ᱡᱟᱦᱟᱸ ᱵᱷᱚᱫᱮᱭ ᱛᱟᱦᱮᱸ ᱠᱟᱱᱟ ᱫᱟᱭ, ᱚᱸᱰᱮ ᱪᱮᱛᱟᱱ ᱦᱚᱲ ᱫᱚ ᱚᱸᱰᱮ ᱡᱟᱦᱟᱸ ᱵᱟᱰᱟᱭ ᱧᱟᱢ ᱠᱟᱱᱟᱭ, ᱛᱚ ᱩᱱᱤ ᱟᱹᱰᱤ ᱠᱚᱥᱴᱚ, ᱡᱟᱦᱟᱸ ᱠᱚᱥᱴᱚ ᱫᱚ ᱱᱚᱣᱟ ᱫᱚ ᱟᱡ ᱟᱹᱰᱤ ᱯᱚᱥᱛᱟᱣ ᱜᱮᱭ ᱵᱩᱡᱷᱟᱹᱣ ᱞᱮᱫ ᱛᱟᱦᱮᱸ ᱠᱟᱱᱟ᱾